ᱛᱮᱦᱮᱧ ᱫᱚ ᱩᱱᱤ ᱦᱚᱲ ᱫᱚ ᱦᱮᱡ ᱦᱚᱪᱚᱣᱟᱭ, ᱵᱟᱛᱟᱣ ᱦᱚᱪᱚᱭᱟᱹᱧ, ᱚᱠᱟ ᱞᱮᱠᱟᱭ ᱵᱷᱟᱹᱵᱤ ᱠᱟᱹᱫᱤᱧᱟ, ᱚᱠᱟ ᱞᱮᱠᱟᱭ ᱵᱷᱟᱹᱵᱤ ᱠᱟᱹᱫᱤᱧᱟ᱾ ᱦᱮᱸ, ᱩᱛᱩ ᱵᱩᱞᱩᱝ ᱵᱟᱹᱱᱩᱜ ᱚᱲᱟᱜ ᱨᱮ, ᱢᱮᱛᱟᱫᱤᱧ ᱩᱛᱩ ᱵᱩᱞᱩᱝ ᱟᱹᱜᱩᱭ ᱢᱮ᱾ ᱩᱱᱤ ᱦᱚᱲ ᱫᱚ ᱚᱠᱟ ᱠᱚᱨᱮ ᱪᱟᱞᱟᱣ ᱟᱠᱟᱱᱟ? ᱦᱟᱹᱱᱤ ᱵᱩᱞ ᱵᱷᱩᱛᱞᱟᱹᱱ ᱠᱟᱛᱮ ᱢᱟᱭ ᱦᱤᱡᱩᱜ ᱠᱟᱱᱟ, ᱦᱮᱡ ᱦᱚᱪᱚᱣᱟᱭ ᱢᱮ᱾ ᱩᱱᱤ ᱫᱚ ᱛᱮᱦᱮᱧ ᱢᱚᱡᱟᱧ ᱪᱟᱠᱷᱟᱣᱟᱭᱟ, ᱚᱠᱟ ᱞᱮᱠᱟᱭ ᱵᱷᱟᱹᱵᱤ ᱠᱟᱹᱫᱤᱧᱟ᱾ ᱦᱤᱡᱩᱜ ᱢᱮ, ᱦᱤᱡᱩᱜ ᱢᱮ, ᱦᱮᱸ᱾ ᱪᱮᱫ ᱮᱢ ᱢᱮᱛᱟᱭᱟ ᱢᱟᱥᱮ, ᱥᱮᱛᱟᱜ ᱠᱷᱚᱱ ᱧᱩ ᱵᱩᱞ ᱟᱠᱟ ᱜᱮ ᱛᱟᱦᱮᱸ ᱠᱚᱜ ᱫᱚ, ᱧᱩ ᱵᱩᱞ ᱟᱠᱟ ᱜᱮ᱾ ᱛᱤᱸᱜᱩ ᱞᱮᱱ ᱢᱮ᱾ ᱪᱮᱫ? ᱚᱠᱟᱛᱮᱢ ᱪᱟᱞᱟᱣ ᱞᱮᱱᱟ? ᱮ ᱜᱚ, ᱟᱛᱨᱟᱢ ᱦᱮᱡ ᱟᱠᱟᱱᱟ ᱵᱟ? ᱟᱛᱨᱟ? ᱦᱮᱸ? ᱟᱛᱨᱟ ᱠᱚᱫᱚ ᱵᱟᱝ, ᱟᱢ ᱯᱟᱸᱡᱟᱧ ᱦᱮᱡ ᱟᱠᱟᱱᱟ᱾ ᱤᱧ ᱯᱟᱸᱡᱟ? ᱟᱫᱚ? ᱤᱧ ᱫᱚ ᱪᱮᱫᱟᱜ ᱮᱢ ᱯᱟᱸᱡᱟᱧ ᱠᱟᱱᱟ? ᱩᱛᱩ ᱥᱩᱱᱩᱢ ᱪᱮᱫ ᱦᱚᱸ ᱵᱟᱹᱱᱩᱜᱼᱟ ᱚᱲᱟᱜ ᱨᱮ᱾ ᱥᱮᱛᱟᱜ ᱨᱤᱧ ᱵᱷᱮᱡᱟ ᱠᱟᱜ ᱢᱮᱭᱟ ᱟᱹᱜᱩ᱾ ᱟᱪᱪᱷᱟ᱾ ᱟᱹᱜᱩ ᱠᱟᱜ ᱟᱢ? ᱥᱮᱛᱟᱜ ᱨᱮ? ᱟᱫᱚ? ᱠᱟᱛᱷᱟ ᱦᱩᱭᱩᱜ ᱠᱟᱱᱟ, ᱧᱮᱞ ᱢᱮ, ᱦᱮᱸ, ᱤᱧ ᱫᱚ ᱟᱹᱰᱤ ᱢᱟᱨᱟᱝ ᱠᱟᱹᱢᱤ ᱨᱤᱧ ᱪᱟᱞᱟᱣᱟ᱾ ᱟᱹᱰᱤ ᱢᱟᱨᱟᱝ? ᱪᱮᱫ ᱟᱹᱰᱤ ᱢᱟᱨᱟᱝ ᱠᱟᱹᱢᱤ? ᱤᱧ ᱧᱮᱞ ᱢᱮ ᱦᱟᱸᱜ, ᱟᱹᱰᱤ ᱥᱩᱨ ᱫᱤᱱ ᱨᱮ ᱤᱧ ᱦᱚᱸ ᱟᱹᱰᱤ ᱢᱟᱨᱟᱝ ᱠᱤᱥᱟᱹᱬ ᱦᱚᱲᱤᱧ ᱵᱮᱱᱟᱜᱼᱟ᱾ ᱪᱮᱫ ᱮᱢ ᱞᱟᱹᱭ ᱠᱮᱜᱼᱟ? ᱠᱤᱥᱟᱹᱬ ᱦᱚᱲᱤᱧ ᱵᱮᱱᱟᱜᱼᱟ᱾ ᱠᱤᱥᱟᱹᱬ ᱦᱚᱲᱮᱢ ᱵᱮᱱᱟᱜᱼᱟ? ᱠᱤᱥᱟᱹᱬ ᱦᱚᱲᱤᱧ᱾ ᱪᱤᱠᱟᱹᱛᱮ, ᱪᱤᱠᱟᱹᱛᱮ? ᱦᱮᱸ? ᱪᱤᱠᱟᱹᱛᱮ? ᱤᱧ ᱚᱠᱟᱛᱤᱧ ᱪᱟᱞᱟᱣ ᱞᱮᱱᱟ? ᱯᱟᱹᱣᱨᱟᱹ ᱧᱩᱢ ᱪᱟᱞᱟᱣ ᱞᱮᱱᱟ, ᱟᱫᱚ ᱚᱠᱟᱛᱮ? ᱯᱟᱹᱣᱨᱟᱹ ᱧᱩ ᱫᱚ ᱵᱟᱝ, ᱤᱧ ᱫᱚ ᱠᱤᱥᱟᱹᱬ ᱵᱩᱫᱽᱫᱷᱤ, ᱚᱠᱟᱨᱮ ᱡᱮ ᱵᱩᱫᱽᱫᱷᱤ ᱧᱟᱢᱚᱜ ᱫᱚ, ᱠᱤᱥᱟᱹᱬ ᱦᱚᱲ ᱵᱮᱱᱟᱣ ᱵᱟᱠᱷᱨᱟ, ᱤᱧ ᱫᱚ ᱚᱱᱟ ᱵᱩᱫᱽᱫᱷᱤ ᱫᱚᱠᱟᱱᱤᱧ ᱪᱟᱞᱟᱣ᱾ ᱵᱩᱫᱷᱤ ᱫᱚᱠᱟᱱ? ᱚᱠᱟᱨᱮᱢ ᱪᱟᱞᱟᱣ ᱞᱮᱱᱟ? ᱦᱮᱸ? ᱦᱟᱺᱰᱤ ᱵᱷᱟᱹᱴᱤ᱾ ᱦᱟᱺᱰᱤ ᱵᱷᱟᱹᱴᱤ ᱨᱮ ᱵᱩᱫᱷᱤ, ᱢᱟᱱᱮ ᱦᱮᱸ, ᱧᱟᱢᱚᱜ ᱠᱟᱱᱟ᱾ ᱦᱮᱸ, ᱠᱤᱥᱟᱹᱬᱟᱜ ᱵᱩᱫᱷᱤ ᱫᱚ ᱦᱟᱺᱰᱤ ᱵᱷᱟᱹᱴᱤ ᱨᱮ ᱧᱟᱢᱚᱜᱼᱟ ᱥᱮ? ᱦᱟᱺᱰᱤ ᱵᱷᱟᱹᱴᱤ? ᱯᱟᱹᱨᱣᱟᱹ ᱵᱷᱟᱹᱴᱤ, ᱦᱟᱺᱰᱤ ᱵᱷᱟᱹᱴᱤ, ᱱᱚᱣᱟ ᱠᱚᱨᱮ ᱜᱮ ᱧᱟᱢᱚᱜᱼᱟ ᱠᱤᱥᱟᱹᱬᱟᱜ ᱵᱩᱫᱷᱤ ᱫᱚ᱾ ᱱᱚᱣᱟ ᱠᱚᱨᱮ ᱧᱟᱢᱚᱜᱼᱟ? ᱥᱮ ᱟᱨ ᱪᱮᱫ ᱨᱮ ᱧᱟᱢᱚᱜᱼᱟ? ᱦᱮᱸ, ᱟᱢ ᱵᱟᱢ ᱵᱟᱲᱟᱭᱟ, ᱚᱸᱰᱮ ᱞᱮ ᱨᱚᱯᱚᱲ ᱠᱟᱱ ᱛᱟᱦᱮᱸᱜᱼᱟ, ᱵᱩᱡᱷᱟᱹᱣ? ᱦᱮᱸ᱾ ᱪᱮᱫ ᱯᱮ ᱨᱚᱯᱚᱲ ᱮᱱᱟ? ᱨᱚᱯᱚᱲ ᱮᱱᱟᱞᱮ ᱟᱞᱮ ᱚᱠᱚᱭᱟᱜ ᱠᱟᱛᱷᱟ ᱢᱟᱥᱮ? ᱚᱠᱚᱭᱟᱜ? ᱡᱟᱢᱵᱽᱲᱩ ᱵᱟᱥᱠᱮᱭᱟᱜ ᱠᱟᱛᱷᱟ᱾ ᱡᱟᱢᱵᱽᱲᱩ ᱵᱟᱥᱠᱮ ᱡᱮ ᱜᱟᱹᱰᱤ ᱢᱚᱴᱚᱨ ᱛᱮᱦᱮᱧ ᱢᱮᱱᱟᱜ ᱛᱟᱭᱟ, ᱟᱡ ᱡᱮ ᱠᱤᱥᱟᱹᱬ ᱟᱠᱟᱱᱟᱭ, ᱪᱤᱠᱟᱹᱛᱮ ᱠᱤᱥᱟᱹᱬ ᱮᱱᱟ, ᱚᱱᱟ ᱞᱮ ᱨᱚᱯᱚᱲ ᱠᱟᱱ ᱛᱟᱦᱮᱸᱫ᱾ ᱪᱤᱠᱟᱹᱛᱮ ᱠᱤᱥᱟᱹᱬ ᱮᱱᱟ ᱛᱚᱵᱮ? ᱪᱤᱠᱟᱹᱛᱮ ᱵᱟ? ᱪᱤᱠᱟᱹᱛᱮ ᱠᱤᱥᱟᱹᱬ ᱮᱱᱟᱭ? ᱠᱤᱥᱟᱹᱬ ᱮᱱᱟᱭ, ᱚᱱᱟ ᱪᱤᱠᱟᱹᱛᱮ ᱠᱤᱥᱟᱹᱬ ᱮᱱᱟᱭ, ᱚᱱᱟᱜᱮ ᱵᱩᱫᱷᱤ ᱧᱟᱢ ᱵᱟᱠᱷᱨᱟ ᱜᱤᱧ ᱪᱟᱞᱟᱣ ᱞᱮᱱᱟ᱾ ᱟᱫᱚ ᱵᱮᱥ ᱦᱚᱲ ᱴᱷᱮᱱ ᱵᱟᱝ ᱪᱟᱞᱟᱣ ᱠᱟᱛᱮ ᱚᱱᱟ ᱯᱟᱹᱣᱨᱟᱹ ᱵᱷᱟᱹᱴᱤ, ᱦᱟᱺᱰᱤ ᱵᱷᱟᱹᱴᱤ ᱫᱚ ᱪᱮᱫ ᱮᱢ ᱪᱟᱞᱟᱣᱮᱫ ᱛᱟᱢᱟ? ᱟᱫᱚ ᱚᱸᱰᱮ ᱜᱮ ᱵᱩᱫᱷᱤ ᱢᱟ ᱧᱟᱢᱚᱜᱼᱟ᱾ ᱚᱸᱰᱮ ᱠᱚᱫᱚ ᱵᱩᱫᱷᱤ ᱫᱚ ᱵᱟᱝ ᱧᱟᱢᱚᱜᱼᱟ᱾ ᱚᱸᱰᱮ ᱜᱮ ᱠᱚ ᱨᱚᱯᱚᱲ ᱦᱚᱲ ᱢᱟ᱾ ᱨᱚᱯᱚᱲᱟᱠᱚ ᱚᱸᱰᱮ᱾ ᱫᱩᱱᱤᱭᱟᱹ ᱠᱟᱛᱷᱟ ᱚᱸᱰᱮ ᱜᱮᱠᱚ ᱨᱚᱯᱚᱲᱟ, ᱦᱟᱺᱰᱤ ᱵᱷᱟᱹᱴᱤ ᱨᱮ, ᱯᱟᱹᱨᱣᱟᱹ ᱵᱷᱟᱹᱴᱤ ᱨᱮ, ᱡᱮ ᱱᱚᱵᱤᱱ ᱦᱟᱲᱟᱢᱮ ᱪᱤᱠᱟᱹᱭᱮᱱᱟ, ᱢᱩᱫᱤ ᱦᱟᱲᱟᱢᱮ ᱪᱤᱠᱟᱹᱭᱮᱱᱟ᱾ ᱢᱮ᱾ ᱩᱱᱤ ᱡᱟᱢᱵᱽᱲᱩ ᱵᱟᱥᱠᱮ ᱪᱤᱠᱟᱹᱛᱮ ᱠᱤᱥᱟᱹᱬ ᱟᱠᱟᱱᱟ ᱵᱟᱲᱟᱭᱟᱢ? ᱪᱤᱠᱟᱹᱛᱮ? ᱩᱱᱤ ᱫᱚ ᱢᱤᱫᱴᱮᱱ ᱵᱤᱡᱽᱱᱮᱥ ᱢᱮᱱᱟᱜ ᱛᱟᱭᱟ᱾ ᱟᱪᱪᱷᱟ᱾ ᱰᱟᱝᱨᱤ ᱯᱷᱟᱨᱢ ᱢᱮᱱᱟᱜ ᱛᱟᱭᱟ, ᱟᱪᱪᱷᱟ᱾ ᱜᱟᱹᱰᱤ ᱢᱮᱱᱟᱜ ᱛᱟᱭᱟ, ᱟᱨ ᱜᱟᱹᱰᱤ ᱰᱟᱝᱨᱤ ᱯᱷᱟᱨᱢ, ᱢᱮᱨᱚᱢ ᱯᱷᱟᱨᱢ, ᱦᱳᱭ᱾ ᱥᱩᱠᱨᱤ ᱯᱷᱟᱨᱢ, ᱛᱟᱨᱯᱚᱨᱮ ᱥᱤᱢ ᱯᱷᱟᱨᱢ, ᱩᱞᱤ ᱫᱟᱜ ᱠᱚ ᱯᱟᱹᱥᱤᱨᱮᱜᱼᱟ᱾ ᱡᱷᱚᱛᱚ ᱯᱷᱟᱨᱟᱢ ᱢᱮᱱᱟᱜ ᱛᱟᱭᱟ ᱵᱟ? ᱟᱫᱚ ᱟᱪᱪᱷᱟ᱾ ᱵᱤᱡᱽᱱᱮᱥ ᱞᱮᱱᱟᱝ ᱮᱢ ᱠᱤᱥᱟᱹᱬ ᱫᱟᱲᱮᱭᱟᱜᱼᱟᱢ᱾ ᱟᱨ ᱱᱚᱝᱠᱟ ᱟᱢ ᱞᱮᱠᱟ ᱧᱩ ᱵᱩᱞ ᱵᱷᱩᱛᱲᱟᱹᱝ ᱫᱚ ᱚᱠᱚᱭ ᱦᱚᱸ ᱵᱟᱠᱚ ᱠᱤᱥᱟᱹᱬᱚᱜᱼᱟ, ᱵᱩᱡᱷᱟᱹᱣ ᱠᱮᱜᱼᱟᱢ? ᱟᱪᱪᱷᱟ, ᱛᱚ ᱤᱧ ᱢᱤᱫᱴᱟᱝ ᱠᱟᱛᱷᱟᱧ ᱵᱩᱡᱷᱟᱹᱣ, ᱢᱟᱱᱮ ᱵᱤᱡᱽᱱᱮᱥ ᱦᱩᱭᱩᱜᱼᱟ᱾ ᱦᱳᱭ, ᱵᱤᱡᱽᱱᱮᱥ᱾ ᱵᱤᱡᱽᱱᱮᱥ ᱦᱩᱭᱩᱜᱼᱟ, ᱵᱮᱯᱟᱨ᱾ ᱦᱳᱭ, ᱵᱮᱯᱟᱨ᱾ ᱢᱮᱱᱫᱚ ᱚᱱᱟ ᱠᱚ ᱵᱮᱯᱟᱨ ᱞᱮᱱᱟ ᱜᱮ ᱟᱢ ᱫᱚᱢ ᱠᱤᱥᱟᱹᱬ ᱦᱚᱲ᱾ ᱦᱳᱭ᱾ ᱟᱨ ᱟᱢ ᱢᱟᱢ ᱵᱤᱡᱽᱱᱮᱥᱟ, ᱵᱤᱡᱽᱱᱮᱥᱟᱢ, ᱟᱢᱟᱜ ᱢᱤᱫ, ᱢᱟᱱᱮ 10 ᱴᱟᱠᱟ ᱨᱮᱱᱟᱜ ᱮᱢ ᱟᱹᱠᱷᱨᱤᱧᱟ, 20 ᱴᱟᱠᱟ ᱨᱮᱱᱟᱜ ᱮᱢ ᱧᱩᱭᱟ᱾ ᱤᱧᱟᱹᱜ ᱵᱤᱡᱽᱱᱮᱥ ᱫᱚ ᱵᱟᱭ ᱠᱟᱹᱢᱤ ᱯᱮ? ᱵᱟᱭ ᱠᱟᱹᱢᱤ ᱛᱟᱢᱟ᱾ ᱦᱮᱸ? ᱵᱟᱭ ᱠᱟᱹᱢᱤ ᱛᱚ ᱛᱟᱢᱟ᱾ ᱪᱮᱫ ᱞᱮᱠᱟᱛᱮ ᱛᱚᱵᱮ ᱠᱤᱥᱟᱹᱬ ᱦᱚᱲ ᱵᱮᱱᱟᱜ ᱟᱹᱧ? ᱪᱮᱫ ᱞᱮᱠᱟᱛᱮᱢ ᱵᱮᱱᱟᱜᱼᱟ? ᱦᱮᱸ? ᱟᱢ ᱦᱚᱸ ᱵᱤᱡᱽᱱᱮᱥ ᱚᱱᱠᱟ ᱮᱛᱚᱦᱚᱵ ᱢᱮ᱾ ᱤᱧ ᱦᱚᱸ ᱢᱟᱨᱟᱝ ᱧᱚᱜ ᱵᱤᱡᱽᱱᱮᱥ᱾ ᱦᱳᱭ᱾ ᱦᱮᱸ? ᱦᱳᱭ᱾ ᱱᱚᱣᱟ ᱫᱷᱟᱹᱨᱛᱤ ᱯᱩᱨᱤ ᱨᱮ, ᱤᱧ ᱥᱟᱹᱨᱤ ᱠᱟᱛᱷᱟᱢ ᱞᱟᱹᱭ ᱠᱮᱜᱼᱟ, ᱱᱚᱣᱟ ᱫᱷᱟᱹᱨᱛᱤ ᱯᱩᱨᱤ ᱨᱮ ᱡᱷᱚᱛᱚ ᱵᱤᱡᱽᱱᱮᱥ ᱦᱚᱲ ᱜᱮᱠᱚ ᱠᱤᱥᱟᱹᱬ ᱟᱠᱟᱱᱟ, ᱵᱟᱥᱮ? ᱦᱳᱭ, ᱡᱷᱚᱛᱚ ᱜᱮ᱾ ᱦᱮᱸ? ᱚᱠᱚᱭ ᱦᱚᱸ ᱱᱚᱝᱠᱟ ᱧᱩ ᱵᱩᱞ ᱵᱷᱩᱛᱲᱟᱹᱝ ᱫᱚ ᱵᱟᱠᱚ ᱠᱤᱥᱟᱹᱬ ᱟᱠᱟᱱᱟ᱾ ᱢᱮᱱᱠᱷᱟᱱ ᱱᱚᱜᱼᱚᱭ ᱡᱮ ᱢᱤᱫᱴᱟᱝ ᱤᱭᱟᱹ, ᱚᱠᱚᱭ ᱢᱟᱥᱮ ᱚᱱᱮ ᱡᱮ ᱡᱤᱭᱳ ᱵᱟᱞᱟ, ᱦᱮᱸ? ᱩᱱᱤ ᱢᱩᱠᱮᱥ ᱟᱢᱵᱟᱱᱤ, ᱵᱩᱡᱷᱟᱹᱣ? ᱟᱢᱵᱟᱱᱤ, ᱩᱱᱤ ᱢᱤᱫᱴᱟᱝ ᱟᱹᱰᱤ ᱢᱟᱨᱟᱝ ᱠᱤᱥᱟᱹᱬ, ᱵᱩᱡᱷᱟᱹᱣ? ᱦᱚᱸ, ᱩᱱᱤ ᱦᱚᱸ ᱵᱤᱡᱽᱱᱮᱥ ᱮᱫ ᱫᱚ᱾ ᱵᱤᱡᱽᱱᱮᱥ ᱮᱫ ᱟᱭ ᱥᱮ? ᱦᱳᱭ᱾ ᱴᱟᱴᱟ ᱵᱤᱨᱞᱟ, ᱦᱮᱸ? ᱴᱟᱴᱟ ᱵᱤᱨᱞᱟ, ᱴᱟᱴᱟ ᱠᱳᱢᱯᱟᱱᱤ ᱢᱟᱹᱞᱤᱠ, ᱩᱱᱤ ᱦᱚᱸ ᱟᱹᱰᱤ ᱢᱟᱨᱟᱝ ᱠᱤᱥᱟᱹᱬ ᱥᱮ? ᱚᱱᱠᱟ ᱜᱮ ᱟᱢ ᱡᱩᱫᱤ ᱠᱤᱥᱟᱹᱬᱚᱜ ᱥᱟᱱᱟᱭᱮᱫ ᱢᱮᱭᱟ, ᱚᱱᱠᱟ ᱜᱮ ᱵᱩᱫᱷᱤ ᱵᱚᱦᱚᱜ ᱨᱮ ᱵᱚᱞᱚ ᱡᱚᱝᱟᱜ ᱢᱮ᱾ ᱥᱟᱹᱨᱤ ᱜᱮ, ᱨᱚᱛᱚᱱ ᱴᱟᱴᱟ ᱞᱮᱠᱟ ᱤᱧ ᱦᱚᱸ ᱵᱩᱫᱷᱤ ᱠᱷᱟᱴᱟᱣ ᱦᱩᱭᱟᱹᱧ ᱥᱮ ᱵᱟᱝ? ᱟᱫᱚ? ᱡᱷᱚᱛᱚ ᱞᱟᱭᱤᱱ ᱨᱮᱱ ᱦᱚᱲ ᱜᱮ ᱡᱟᱦᱟᱸᱭ ᱠᱚᱠᱚ ᱵᱤᱡᱽᱱᱮᱥ ᱠᱟᱜᱼᱟ, ᱟᱹᱰᱤ ᱢᱟᱨᱟᱝ ᱢᱟᱨᱟᱝ, ᱟᱵᱚ ᱡᱮ ᱱᱚᱜᱼᱚᱭ ᱱᱚᱣᱟ ᱯᱚᱧᱪᱟᱭᱮᱛ ᱚᱱᱮ ᱡᱮ ᱜᱤᱨᱤ ᱵᱚᱥ, ᱦᱮᱸ᱾ ᱦᱮᱸ? ᱜᱤᱨᱤ, ᱩᱱᱤ ᱦᱚᱸ 100 ᱵᱚᱥ ᱮ ᱠᱤᱨᱤᱧᱮᱜᱼᱟ, ᱵᱚᱥ ᱮ ᱠᱤᱨᱤᱧᱮᱜᱼᱟ, ᱵᱚᱥ ᱠᱤᱨᱤᱧ ᱛᱮᱜᱮ ᱵᱟᱭ ᱪᱟᱵᱟ ᱫᱟᱲᱮᱭᱟᱜ ᱠᱟᱱᱟ᱾ ᱱᱚᱣᱟ ᱞᱟᱭᱤᱱ ᱛᱮ ᱮᱠᱮ ᱥᱮᱛᱟᱜ ᱠᱷᱚᱱ ᱟᱹᱭᱩᱵ ᱟᱡᱟᱜ ᱵᱚᱥ ᱜᱮ ᱪᱟᱞᱟᱜ ᱠᱟᱱᱟ᱾ ᱟᱫᱚ ᱩᱱᱤ ᱫᱚ ᱚᱱᱟ ᱵᱤᱡᱽᱱᱮᱥ ᱜᱮ ᱪᱟᱹᱞᱩ ᱟᱠᱟᱫ ᱚᱱᱟ ᱫᱚ᱾ ᱵᱤᱡᱽᱱᱮᱥ ᱥᱮ ᱟᱢ ᱵᱟᱝ? ᱪᱮᱫ ᱮᱢ ᱵᱤᱡᱽᱱᱮᱥᱟ ᱞᱟᱹᱭ ᱢᱮᱥᱮ? ᱮ ᱵᱟᱯ ᱨᱮ, ᱥᱟᱹᱨᱤ ᱜᱮ ᱵᱤᱡᱽᱱᱮᱥ ᱠᱚᱨᱟᱣ ᱦᱩᱭᱩᱜᱼᱟ ᱛᱚ, ᱦᱟᱺᱰᱤᱧ ᱵᱮᱯᱟᱨᱟ ᱛᱚ᱾ ᱦᱟᱺᱰᱤ ᱵᱮᱯᱟᱨᱟ? ᱚᱱᱟ ᱢᱤᱫᱴᱮᱡ ᱵᱤᱡᱽᱱᱮᱥ? ᱛᱚᱵᱮ? ᱦᱚᱲ 20 ᱴᱟᱠᱟ ᱨᱮᱱᱟᱜ ᱮᱢ ᱫᱩᱞᱟᱭᱟ, ᱟᱢᱮᱢ ᱧᱩᱭᱟ 30 ᱴᱟᱠᱟ ᱨᱮᱱᱟᱜ᱾ ᱚᱱᱟ ᱫᱚ ᱪᱤᱠᱟᱹ ᱦᱩᱭᱩᱜ ᱚᱱᱟ ᱛᱟᱢᱟ? ᱴᱷᱤᱠ ᱠᱟᱛᱷᱟ ᱜᱮ, ᱤᱧ ᱟᱹᱠᱷᱨᱤᱧᱤᱧ ᱫᱷᱚᱨᱚ ᱡᱮ 50 ᱴᱟᱠᱟ ᱨᱮᱱᱟᱜ, ᱟᱨ ᱧᱩᱭᱟᱹᱧ ᱤᱧ 60 ᱴᱟᱠᱟ ᱨᱮᱱᱟᱜ᱾ ᱟᱫᱚ? ᱟᱨᱦᱚᱸ 10 ᱴᱟᱠᱟ ᱟᱨᱦᱚᱸ ᱫᱷᱟᱨ ᱦᱟᱛᱟᱣ ᱦᱩᱭᱱᱟ᱾ ᱟᱢ ᱫᱚ ᱚᱱᱠᱟ ᱛᱮᱫᱚ ᱵᱟᱢ ᱵᱤᱡᱽᱱᱮᱥ ᱫᱟᱲᱮᱭᱟᱜᱼᱟ᱾ ᱢᱤᱫᱴᱟᱝ ᱠᱟᱛᱷᱟᱧ ᱵᱟᱰᱟᱭ ᱠᱮᱜᱼᱟ, ᱦᱮᱸ? ᱪᱮᱫ ᱠᱟᱛᱷᱟ? ᱡᱩᱫᱤ ᱠᱷᱩᱵ ᱢᱟᱨᱟᱝ ᱠᱤᱥᱟᱹᱬ ᱦᱚᱲ ᱵᱮᱱᱟᱣ ᱥᱟᱱᱟᱧ ᱠᱟᱱᱟ, ᱦᱮᱸ, ᱛᱚᱵᱮ ᱫᱚ ᱦᱟᱺᱰᱤ ᱯᱟᱹᱨᱣᱟᱹ ᱵᱚᱱᱫ ᱦᱩᱭᱟᱹᱧᱟ᱾ ᱵᱚᱱᱫ ᱦᱩᱭᱟᱢᱟ᱾ ᱦᱟᱺᱰᱤ ᱯᱟᱹᱨᱣᱟᱹ ᱫᱚ ᱯᱩᱨᱟᱹ ᱵᱚᱱᱫ ᱦᱩᱭᱩᱜᱼᱟ, ᱵᱚᱭᱦᱟ ᱢᱤᱥᱤ ᱠᱚ᱾ ᱡᱩᱫᱤ ᱠᱷᱩᱵ ᱢᱟᱨᱟᱝ ᱠᱤᱥᱟᱹᱬ ᱦᱚᱲ ᱵᱮᱱᱟᱣ ᱥᱟᱱᱟᱭᱮᱫ ᱯᱮᱭᱟ ᱥᱮ ᱵᱟᱝᱟ? ᱨᱚᱲ ᱦᱚᱸ ᱵᱟᱭ ᱜᱟᱱᱮᱜᱼᱟ᱾ ᱦᱟᱺᱰᱤ ᱯᱟᱹᱨᱣᱟᱹ ᱯᱩᱨᱟᱹ ᱵᱚᱱᱫ ᱦᱩᱭᱩᱜᱼᱟ, ᱤᱱᱟᱹ ᱛᱟᱭᱚᱢ ᱵᱮᱯᱟᱨ ᱨᱮ ᱢᱚᱱᱮ ᱮᱢ ᱦᱩᱭᱩᱜᱼᱟ᱾ ᱥᱮᱛᱟᱜ ᱠᱷᱚᱱ ᱟᱹᱭᱩᱵ ᱫᱷᱟᱹᱨᱤᱡ ᱵᱮᱯᱟᱨ ᱨᱮ ᱢᱚᱱᱮᱢ ᱮᱢ ᱞᱮᱱᱟ᱾ ᱪᱤᱠᱟᱹᱛᱮ ᱵᱮᱯᱟᱨ ᱵᱷᱟᱹᱜᱤ ᱜᱟᱱᱚᱜᱼᱟ ᱥᱮ ᱵᱟᱝᱟ? ᱦᱳᱭ᱾ ᱟᱨ ᱚᱞ ᱯᱟᱲᱦᱟᱣ ᱦᱚᱸ ᱞᱟᱹᱠᱛᱤ᱾ ᱚᱞ ᱯᱟᱲᱦᱟᱣ ᱵᱟᱠᱷᱟᱡ ᱵᱩᱫᱷᱤ ᱚᱠᱟ ᱠᱷᱚᱡ ᱧᱟᱢᱟ? ᱦᱳᱭ᱾ ᱡᱮ ᱚᱞ ᱯᱟᱲᱦᱟᱣ ᱛᱮ ᱪᱟᱹᱠᱨᱤ ᱜᱚᱫ ᱠᱮᱜᱼᱟ ᱵᱚᱱ, ᱵᱟᱵᱚᱱ ᱪᱟᱹᱠᱨᱤ ᱞᱮ, ᱚᱱᱟ ᱫᱚ ᱢᱟᱨᱟᱝ ᱠᱟᱛᱷᱟ ᱵᱟᱝᱟ᱾ ᱚᱞ ᱯᱟᱲᱦᱟᱣ ᱞᱮᱠᱷᱟᱱ ᱵᱚᱦᱚᱜ ᱨᱮ ᱵᱚᱦᱚᱜ ᱨᱮ ᱵᱩᱫᱷᱤ ᱦᱤᱡᱩᱜᱼᱟ, ᱤᱱᱟᱹ ᱛᱟᱭᱚᱢ ᱪᱟᱹᱠᱨᱤ ᱵᱚᱱ ᱧᱟᱢ ᱠᱮᱫ ᱠᱷᱟᱱ ᱵᱮᱥ ᱠᱟᱛᱷᱟ᱾ ᱟᱨ ᱵᱟᱝᱠᱷᱟᱱ ᱫᱚ ᱵᱮᱯᱟᱨᱟᱵᱚᱱ᱾ ᱦᱳᱭ᱾ ᱵᱷᱟᱹᱜᱤ ᱴᱷᱤᱠ ᱵᱚᱱ ᱵᱮᱯᱟᱨᱟ, ᱵᱩᱞ ᱟᱛᱮᱫ ᱮᱢ ᱵᱮᱯᱟᱨ ᱠᱷᱟᱱ ᱡᱚᱛᱚᱢ ᱜᱟᱸᱰᱟᱣ ᱦᱚᱪᱚᱜᱼᱟ᱾ ᱦᱳᱭ᱾ ᱵᱟᱝ? ᱟᱢ ᱞᱮᱠᱟ᱾ ᱦᱮᱸ? ᱟᱢ ᱪᱟᱞᱟᱣ ᱥᱟᱹᱨᱤ ᱠᱟᱛᱷᱟ᱾ ᱵᱟᱝᱟ, ᱛᱮᱦᱮᱧ ᱠᱷᱚᱱ ᱤᱧᱤᱧ ᱵᱮᱯᱟᱨᱟ, ᱵᱟᱹᱧ ᱧᱩᱭᱟ, ᱠᱤᱥᱟᱹᱬ ᱦᱚᱲᱤᱧ ᱵᱮᱱᱟᱜ ᱜᱮᱭᱟ, ᱠᱤᱥᱟᱹᱬ ᱦᱚᱲᱤᱧ ᱵᱮᱱᱟᱜ ᱜᱮᱭᱟ᱾ ᱵᱮᱱᱟᱜ ᱟᱢ ᱛᱚ? ᱱᱤᱦᱟᱹᱛ᱾ ᱟᱪᱪᱷᱟ, ᱴᱷᱤᱠ ᱜᱮᱭᱟ, ᱪᱚᱞᱚ, ᱡᱟᱹᱯᱤᱫ ᱡᱚᱝᱟᱜ ᱢᱮ ᱚᱲᱟᱜ ᱨᱮ, ᱜᱟᱯᱟ ᱥᱮᱛᱟᱜ ᱞᱮ ᱫᱮᱞᱟ, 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 ᱫᱮᱞᱟ᱾